ᱦᱟᱭ ᱵᱚᱭᱦᱟ ᱠᱚ, ᱯᱷᱩᱞᱢᱩᱱᱤ ᱢᱩᱨᱢᱩ ᱯᱨᱚᱰᱟᱠᱥᱚᱱ ᱤᱭᱩᱴᱩᱵᱽ ᱪᱮᱱᱮᱞ ᱥᱮᱫ ᱠᱷᱚᱱ ᱢᱟᱲᱟᱝ ᱨᱮ ᱥᱟᱱᱟᱢ ᱠᱚ ᱥᱟᱹᱜᱩᱱ ᱡᱚᱦᱟᱨ᱾ ᱟᱨ ᱩᱫᱟᱞᱜᱩᱲᱤ ᱟᱥᱟᱢ ᱨᱮ ᱢᱤᱫᱴᱮᱡ ᱠᱚᱱᱯᱷᱟᱨᱮᱱᱥ ᱦᱩᱭᱩᱜ ᱠᱟᱱᱟ, ᱟᱨ ᱠᱚᱱᱯᱷᱟᱨᱮᱱᱥ ᱨᱮᱱᱟᱜ ᱧᱩᱛᱩᱢ ᱫᱚ ᱠᱟᱱᱟ ᱟᱹᱴ ᱥᱟᱱᱛᱟᱞ ᱥᱚᱢᱟᱡᱽ᱾ ᱟᱫᱚ ᱦᱟᱱᱮ ᱜᱮᱴ ᱵᱚᱱ ᱧᱮᱞᱟ᱾ ᱵᱚᱭᱦᱟ ᱢᱤᱥᱨᱟ ᱠᱚ, ᱱᱚᱣᱟ ᱜᱮᱴ ᱵᱚᱱ ᱧᱮᱞᱟ, ᱱᱚᱣᱟ ᱫᱚ ᱟᱹᱰᱤ ᱢᱚᱡᱽ ᱟᱨ ᱱᱟᱯᱟᱭ ᱛᱮᱜᱮ ᱠᱚ ᱵᱮᱱᱟᱣ ᱠᱟᱜᱼᱟ᱾ ᱟᱨ ᱚᱱᱟ ᱞᱟᱦᱟᱨᱮ ᱢᱟᱫ ᱨᱮᱱᱟᱜ ᱫᱚᱞᱚᱝ ᱢᱮᱱᱟᱜ ᱠᱟᱜᱼᱟ, ᱚᱱᱟ ᱦᱚᱸ ᱵᱟᱨᱭᱟ ᱫᱚᱞᱚᱝ, ᱢᱤᱫᱴᱮᱱ ᱫᱚ ᱵᱚᱞᱚᱜ ᱞᱟᱹᱜᱤᱫ ᱟᱨ ᱢᱤᱫᱴᱮᱡ ᱫᱚ ᱩᱰᱩᱠᱚᱜ ᱞᱟᱹᱜᱤᱫ᱾ ᱟᱨ ᱴᱷᱤᱠ ᱱᱩᱠᱩ ᱢᱟᱹᱭ ᱵᱤᱴᱤ ᱛᱟᱠᱚ ᱠᱚ ᱵᱚᱞᱚ ᱪᱟᱞᱟᱜ ᱞᱟᱹᱜᱤᱫ᱾ 31ᱛᱚᱢ ᱟᱱᱩᱭᱮᱞ ᱠᱚᱱᱯᱷᱟᱨᱮᱱᱥ, ᱟᱹᱴ ᱥᱟᱱᱛᱟᱞ ᱥᱚᱢᱟᱡᱽ, ᱩᱫᱟᱞᱜᱩᱲᱤ ᱰᱤᱥᱴᱨᱤᱠᱴ ᱠᱚᱢᱤᱴᱤ, ᱟᱨ ᱟᱹᱛᱩ ᱫᱚ ᱠᱟᱱᱟ ᱩᱞᱜᱷᱩᱴᱩ, ᱦᱟᱛᱠᱟᱴᱟ ᱟᱧᱪᱚᱞᱤᱠ᱾ ᱟᱨ ᱤᱧ ᱫᱚ ᱴᱷᱤᱠ ᱱᱚᱣᱟ ᱜᱮᱴ ᱴᱷᱮᱡ ᱜᱮ ᱢᱤᱱᱟᱹᱧᱟ, ᱟᱨ ᱚᱱᱟ ᱜᱮᱴ ᱨᱮᱫᱚ ᱠᱚ ᱚᱞ ᱟᱠᱟᱫᱼᱟ, "ᱫᱮᱞᱟ ᱵᱚᱞᱚᱱ ᱯᱮ᱾" ᱟᱫᱚ ᱴᱷᱤᱠ ᱚᱱᱟ ᱧᱮᱞ ᱠᱟᱛᱮ ᱜᱮ ᱤᱧ ᱦᱚᱧ ᱵᱚᱞᱚ ᱪᱟᱞᱟᱜᱼᱟ ᱱᱟᱦᱟᱜ᱾ ᱟᱨ ᱛᱷᱚᱲᱟ ᱜᱟᱱ ᱦᱟᱱᱛᱮ ᱵᱚᱱ ᱧᱮᱞᱟ, ᱦᱟᱱᱟ ᱦᱟᱱᱛᱮ ᱫᱚᱠᱚ ᱚᱞ ᱠᱟᱜᱼᱟ ᱡᱚᱦᱟᱨ᱾ ᱟᱨ ᱚᱱᱮ ᱚᱱᱛᱮ ᱨᱮ ᱜᱤᱫᱽᱨᱟᱹ ᱠᱚᱠᱚ ᱯᱷᱳᱴᱳᱜ ᱠᱟᱱᱟ ᱱᱟᱦᱟᱜ, ᱟᱫᱚ ᱨᱟᱹᱥᱠᱟᱹ ᱜᱮᱠᱚ ᱟᱹᱭᱠᱟᱹᱣ ᱮᱫᱟ᱾ ᱟᱨ ᱦᱤᱡᱩᱜ ᱠᱟᱱ ᱫᱤᱱ ᱨᱮᱱᱟᱜ ᱯᱨᱳᱜᱨᱟᱢ ᱫᱚ ᱟᱞᱮ ᱵᱟᱞᱮ ᱦᱩᱭ ᱦᱚᱪᱚ ᱫᱟᱲᱮᱭᱟᱜ ᱥᱮ ᱞᱮ᱾ ᱜᱟᱛᱮ ᱠᱚ, ᱟᱫᱚ ᱱᱚᱜᱼᱚᱭ ᱫᱩᱢᱩᱞ ᱫᱩᱢᱩᱞ ᱠᱩᱲᱤ ᱜᱤᱫᱽᱨᱟᱹ ᱠᱚ ᱪᱟᱞᱟᱜ ᱠᱟᱱᱟ, ᱠᱚᱲᱟ ᱜᱤᱫᱽᱨᱟᱹ ᱠᱚ, ᱟᱫᱚ ᱴᱷᱤᱠ ᱤᱧ ᱦᱚᱸ ᱩᱱᱠᱩ ᱛᱟᱭᱱᱚᱢ ᱛᱮᱜᱮᱧ ᱢᱚᱦᱰᱟᱣ ᱠᱟᱱᱟ ᱱᱟᱦᱟᱜ᱾ ᱟᱫᱚ ᱞᱟᱦᱟ ᱥᱮᱱᱤᱧ ᱧᱮᱞ ᱦᱚᱪᱚᱭᱮᱫ ᱵᱚᱱᱟ ᱪᱮᱫ ᱠᱚᱠᱚ ᱥᱟᱡᱟᱣ ᱥᱟᱯᱲᱟᱣ ᱠᱟᱜᱼᱟ᱾ ᱛᱟᱺᱜᱤ ᱨᱮᱜᱮ ᱵᱚᱱ ᱛᱟᱦᱮᱱᱟ᱾ ᱟᱹᱰᱤ ᱢᱚᱡᱽ ᱧᱮᱞᱚᱜ ᱠᱟᱱᱟ ᱦᱟᱱᱮ ᱚᱲᱟᱜ ᱠᱚ᱾ ᱟᱨ ᱤᱧ ᱫᱚ ᱱᱚᱜᱼᱚᱭ ᱮᱠᱟ ᱯᱚᱨᱟ ᱵᱷᱤᱛᱨᱤ ᱥᱮᱫ ᱤᱧ ᱦᱮᱡ ᱥᱮᱴᱮᱨ ᱠᱟᱱᱟ, ᱯᱷᱤᱞᱰ ᱨᱮᱱᱟᱜ ᱵᱷᱤᱛᱨᱤ ᱥᱮᱫ, ᱡᱟᱦᱟᱸ ᱨᱮᱫᱚ ᱮᱠᱟ ᱠᱚᱱᱯᱷᱟᱨᱮᱱᱥ ᱦᱩᱭᱩᱜ ᱠᱟᱱᱟ, ᱦᱚᱲ ᱠᱚ ᱡᱟᱣᱨᱟ ᱠᱟᱱᱟ, ᱴᱷᱤᱠ ᱚᱱᱟ ᱡᱟᱭᱜᱟ ᱨᱮᱜᱮᱧ ᱦᱮᱡ ᱥᱮᱴᱮᱨ ᱠᱟᱱᱟ᱾ ᱟᱫᱚ ᱜᱚᱴᱟ ᱵᱮᱲᱦᱟᱭ ᱛᱮᱵᱚᱱ ᱧᱮᱞᱟ, ᱜᱚᱴᱟ ᱵᱮᱲᱦᱟᱭ ᱛᱮᱜᱮ ᱫᱚᱠᱟᱱ ᱠᱚ ᱢᱮᱱᱟᱜ ᱟᱠᱟᱜᱼᱟ᱾ ᱟᱨ ᱱᱚᱜᱼᱚ ᱱᱚᱛᱮ ᱫᱚ ᱤᱭᱟᱹ ᱢᱮᱱᱟᱜ ᱟᱠᱟᱜᱼᱟ, ᱟᱨᱡᱤ ᱛᱷᱟᱱ ᱢᱮᱱᱟᱜ ᱟᱠᱟᱜᱼᱟ᱾ ᱟᱨ ᱴᱷᱤᱠ ᱟᱨ ᱦᱟᱱᱮ ᱦᱟᱱᱛᱮ ᱠᱷᱚᱱ ᱫᱚ ᱦᱟᱱᱟ ᱠᱚᱨᱮ ᱫᱚ ᱜᱚᱴᱟ ᱜᱮ ᱫᱚᱠᱟᱱ ᱠᱟᱱᱟ᱾ ᱟᱫᱚ ᱥᱩᱨ ᱠᱷᱚᱱᱤᱧ ᱧᱮᱞ ᱦᱚᱪᱚ ᱵᱚᱱᱟ ᱱᱟᱦᱟᱜ᱾ ᱢᱟᱲᱟᱝ ᱨᱮᱫᱚ ᱤᱧ ᱢᱟᱹᱡᱷᱤ ᱛᱷᱟᱱᱤᱧ ᱧᱮᱞ ᱦᱚᱪᱚ ᱵᱚᱱᱟ᱾ ᱟᱫᱚ ᱢᱟᱹᱡᱷᱤ ᱛᱷᱟᱱ ᱞᱟᱦᱟ ᱥᱮᱫ ᱨᱮᱜᱮ ᱢᱟᱱᱮ ᱚᱱᱟ ᱟᱨᱡᱤ ᱛᱷᱟᱱ ᱢᱮᱱᱟᱜ ᱟᱠᱟᱫ ᱛᱟᱵᱚᱱᱟ᱾ ᱟᱫᱚ ᱴᱷᱤᱠ ᱱᱟᱦᱟᱜ ᱱᱤᱛᱚᱜ ᱵᱷᱤᱛᱨᱤ ᱥᱮᱫ ᱤᱧ ᱵᱚᱞᱚ ᱪᱟᱞᱟᱜᱼᱟ᱾ ᱱᱚᱜᱼᱚᱭ ᱱᱚᱰᱮ ᱢᱟᱹᱡᱷᱤ ᱵᱟᱵᱟ ᱢᱮᱱᱟᱭ ᱠᱟᱫᱮ ᱛᱟᱵᱚᱱᱟ, ᱱᱩᱭᱤᱧ ᱠᱩᱞᱤᱭᱮᱭᱟ ᱱᱟᱦᱟᱜ ᱵᱚᱞᱚ ᱦᱚᱪᱚ ᱟᱠᱚ ᱥᱮ ᱵᱟᱝ᱾ ᱟᱪᱪᱷᱟ ᱢᱟᱹᱡᱷᱤ ᱵᱟᱵᱟ, ᱚᱱᱛᱮᱧ ᱵᱚᱞᱚ ᱪᱟᱞᱟᱣ ᱫᱟᱲᱮᱭᱟᱜᱼᱟ? ᱪᱟᱞᱟᱣ ᱫᱟᱲᱮᱭᱟᱜᱼᱟᱢ, ᱥᱮᱸᱰᱮᱞ ᱮᱢ ᱛᱩᱫ ᱠᱟᱛᱮ ᱮᱢ ᱪᱟᱞᱟᱣ ᱫᱟᱲᱮᱭᱟᱜᱼᱟ᱾ ᱟᱪᱪᱷᱟ, ᱟᱪᱪᱷᱟ, ᱴᱷᱤᱠ᱾ ᱩᱱᱤ ᱢᱮᱱ ᱠᱮᱫᱟ ᱵᱚᱞᱚ ᱫᱟᱲᱮᱭᱟᱜ ᱟᱹᱧ, ᱟᱫᱚ ᱤᱧ ᱞᱟᱦᱟ ᱥᱮᱫ ᱤᱧ ᱵᱚᱞᱚ ᱪᱟᱞᱟᱜ ᱛᱟᱵᱚᱱᱟ ᱱᱟᱦᱟᱜ᱾ ᱟᱫᱚ ᱴᱷᱤᱠ ᱱᱚᱜᱼᱚᱭ ᱮᱠᱟ ᱢᱟᱹᱡᱷᱤ ᱛᱷᱟᱱ ᱴᱷᱮᱡ ᱜᱮ ᱢᱤᱱᱟᱹᱧᱟ, ᱱᱚᱛᱮᱧ ᱞᱟᱦᱟ ᱦᱮᱡ ᱠᱟᱱ ᱛᱟᱵᱚᱱᱟ᱾ ᱡᱟᱦᱟᱸ ᱵᱚᱱ ᱧᱮᱞ ᱧᱟᱢ ᱮᱫᱟ, ᱱᱚᱣᱟ ᱫᱚ ᱢᱟᱹᱡᱷᱤ ᱛᱷᱟᱱ ᱠᱟᱱᱟ᱾ ᱱᱚᱜᱼᱚ ᱱᱚᱝᱠᱟ ᱠᱚ ᱥᱟᱯᱲᱟᱣ ᱠᱟᱜᱼᱟ ᱱᱟᱦᱟᱜ᱾ ᱟᱨ ᱛᱷᱚᱲᱟ ᱞᱟᱦᱟ ᱧᱚᱜ ᱛᱮᱜᱮ ᱯᱩᱡᱟᱹ ᱯᱟᱴ ᱠᱚ ᱯᱟᱨᱚᱢ ᱪᱟᱞᱟᱣ ᱠᱟᱱᱟ᱾ ᱟᱫᱚ ᱱᱩᱭ ᱢᱟᱹᱡᱷᱤ ᱵᱟᱵᱟᱧ ᱠᱩᱞᱤ ᱠᱮᱫᱮᱭᱟ, ᱟᱨ ᱱᱚᱛᱮ ᱡᱟᱦᱟᱸᱴᱟᱜ ᱵᱚᱱ ᱧᱮᱞ ᱮᱫᱟ, ᱱᱚᱜᱼᱚᱭ ᱛᱩᱨᱥᱤ ᱫᱟᱨᱮ ᱠᱚ ᱨᱚᱦᱚᱭ ᱠᱟᱣᱫᱟ ᱯᱤᱲ ᱨᱮ, ᱟᱨ ᱱᱚᱣᱟ ᱫᱚ ᱠᱟᱱᱟ ᱛᱩᱨᱥᱤ ᱯᱤᱲ ᱠᱟᱱᱟ᱾ ᱱᱚᱣᱟ ᱫᱚ ᱦᱟᱱᱮ ᱚᱞ ᱯᱚᱨᱟᱯᱩᱨᱤ ᱢᱮᱱᱟᱜ ᱟᱠᱟᱫ ᱜᱮᱭᱟ, ᱱᱩᱭ ᱵᱟᱵᱟᱭ ᱞᱟᱹᱭᱮᱫ ᱠᱟᱱ ᱞᱮᱠᱟᱛᱮ᱾ ᱟᱨ ᱱᱚᱣᱟᱴᱟᱜ ᱡᱟᱦᱟᱸ ᱵᱚᱱ ᱧᱮᱞᱮᱫ ᱠᱟᱱ, ᱱᱚᱣᱟ ᱫᱚ ᱠᱩᱰᱟᱹᱢ ᱛᱷᱟᱱ ᱠᱟᱱᱟ, ᱟᱨ ᱱᱚᱰᱮ ᱫᱚ ᱠᱩᱰᱟᱹᱢᱮ ᱵᱚᱸᱜᱟ ᱵᱩᱨᱩᱜ ᱠᱟᱱ ᱛᱟᱵᱚᱱᱟ᱾ ᱟᱨ ᱡᱟᱦᱟᱸ ᱱᱤᱛᱚᱜ ᱢᱮᱱᱟᱜ ᱟᱠᱟᱫᱼᱟ, ᱱᱚᱜᱼᱚ ᱱᱚᱛᱮ ᱵᱚᱱ ᱧᱮᱞᱮᱫ ᱠᱟᱱ, ᱱᱚᱣᱟ ᱫᱚ ᱡᱟᱦᱮᱨ ᱛᱷᱟᱱ ᱠᱟᱱᱟ, ᱡᱟᱦᱟᱸ ᱨᱮᱫᱚ ᱱᱟᱭᱠᱮ ᱵᱚᱸᱜᱟ ᱵᱩᱨᱩᱜ ᱠᱟᱱ ᱛᱟᱵᱚᱱᱟ᱾ ᱟᱫᱚ ᱵᱚᱸᱜᱟ ᱵᱩᱨᱩ ᱫᱚ ᱮᱱᱟᱱ ᱨᱮ ᱦᱩᱭ ᱠᱟᱱᱟ, ᱮᱱᱟᱱ ᱥᱮᱛᱟᱜ ᱨᱮᱱᱟᱜ ᱠᱟᱹᱢᱤ ᱛᱟᱦᱮᱸ ᱠᱟᱱᱟ ᱛᱚ, ᱚᱱᱟᱛᱮ ᱢᱟᱱᱮ ᱯᱩᱨᱟᱹᱣ ᱥᱟᱹᱛ ᱠᱟᱜᱼᱟ ᱠᱚ, ᱢᱟᱱᱮ ᱱᱚᱜᱼᱚᱭ ᱵᱟᱹᱛᱤ ᱠᱚᱠᱚ ᱡᱮᱨᱮᱫ ᱠᱟᱜᱼᱟ᱾ ᱱᱚᱣᱟ ᱞᱟᱛᱟᱨ ᱱᱟᱠᱷᱟ ᱨᱮ ᱱᱚᱰᱮ ᱟᱨᱦᱚᱸ ᱜᱚᱸᱥᱟᱭ ᱛᱷᱟᱱ ᱠᱟᱱᱟ᱾ ᱟᱫᱚ ᱛᱤᱦᱤᱧ ᱧᱮᱞ ᱟᱵᱚᱱ ᱛᱤᱱᱟᱹᱜ ᱢᱚᱡᱽ ᱱᱚᱜᱼᱚᱭ ᱢᱟᱫ ᱠᱚᱛᱮ ᱠᱚ ᱴᱟᱹᱴᱤᱣ ᱠᱟᱜᱼᱟ ᱟᱨ ᱛᱤᱱᱟᱹᱜ ᱪᱮᱨᱦᱟ ᱧᱮᱞᱚᱜ ᱠᱟᱱᱟ᱾ ᱟᱹᱰᱤ ᱢᱚᱡᱽ ᱜᱮ, ᱛᱤᱱᱟᱹᱜ ᱫᱤᱱ ᱠᱷᱚᱱ ᱪᱚᱝ ᱯᱟᱥᱮᱡ ᱱᱚᱣᱟ ᱠᱚᱫᱚ ᱠᱚ ᱥᱟᱡᱟᱣ ᱥᱟᱯᱲᱟᱣ ᱟᱠᱟᱫ ᱛᱟᱵᱚᱱᱟ᱾ ᱱᱚᱜᱼᱚᱭ ᱥᱟᱹᱣᱲᱤ ᱨᱮᱱᱟᱜ ᱠᱚ ᱵᱮᱱᱟᱣ ᱠᱟᱜᱼᱟ ᱚᱲᱟᱜ᱾ ᱟᱨ ᱱᱚᱜᱼᱚᱭ ᱱᱚᱰᱮ ᱡᱟᱦᱟᱸ ᱵᱚᱱ ᱧᱮᱞᱮᱫ ᱠᱟᱱ ᱯᱤᱸᱰ, ᱱᱚᱣᱟ ᱫᱚ ᱫᱤᱱᱤᱥᱟ ᱯᱤᱸᱰ ᱠᱟᱱᱟ᱾ ᱟᱨ ᱯᱩᱸᱰ ᱠᱤᱪᱨᱤᱡ ᱛᱮ ᱱᱚᱣᱟ ᱫᱚ ᱱᱚᱜᱼᱚᱭ ᱠᱚ ᱫᱟᱯᱟᱞ ᱮᱥᱮᱫ ᱠᱟᱜᱼᱟ᱾ ᱜᱟᱛᱮ ᱠᱚ, ᱛᱤᱦᱤᱧ ᱱᱚᱜᱼᱚᱭ ᱱᱚᱛᱮ ᱟᱨᱦᱚᱸ ᱵᱚᱱ ᱧᱮᱞᱮᱫ ᱠᱟᱱ ᱞᱟᱭᱤᱱ ᱞᱟᱭᱤᱱ ᱡᱷᱟᱹᱱᱰᱤ ᱠᱚ ᱩᱰᱷᱟᱹᱣ ᱠᱟᱜᱼᱟ᱾ ᱟᱨ ᱱᱚᱣᱟ ᱡᱷᱟᱹᱱᱰᱤ ᱫᱚ ᱟᱹᱰᱤ ᱟᱭᱢᱟ ᱦᱚᱨᱟ ᱨᱮᱱᱟᱜ ᱢᱮᱱᱟᱜ ᱟᱠᱟᱫᱼᱟ, ᱟᱭᱢᱟ ᱥᱚᱝᱜᱚᱴᱷᱚᱱ ᱧᱩᱛᱩᱢ ᱛᱮ ᱢᱮᱱᱟᱜᱼᱟ᱾ ᱟᱫᱚ ᱱᱚᱣᱟ ᱫᱚ ᱡᱚᱛᱚ ᱚᱞ ᱪᱩᱠᱟᱹᱣ ᱜᱮ ᱢᱮᱱᱟᱜᱼᱟ, ᱞᱟᱛᱟᱨ ᱨᱮᱠᱚ ᱚᱞ ᱠᱟᱜᱼᱟ ᱢᱤᱢᱤᱫ ᱜᱚᱴᱮᱡ ᱵᱚᱦᱤ ᱨᱮ᱾ ᱟᱯᱮ ᱩᱫᱟᱞᱜᱩᱲᱤ ᱛᱤᱱᱟᱹᱜ ᱢᱟᱱᱮ ᱨᱟᱡᱽᱡᱚ ᱨᱟᱡᱟ ᱠᱚ ᱢᱮᱱᱟᱜ ᱵᱚᱱᱟ, ᱡᱚᱛᱚ ᱯᱮ ᱵᱩᱡᱷᱟᱹᱣ ᱫᱟᱲᱮᱭᱟᱜ ᱠᱟᱱᱟ ᱵᱚᱞᱮ ᱟᱞᱮ ᱥᱟᱱᱛᱟᱞ ᱥᱚᱢᱟᱡᱽ ᱫᱚ ᱱᱤᱝᱠᱟ ᱠᱟᱱᱟ ᱟᱨ ᱱᱤᱝᱠᱟ ᱞᱮ ᱠᱟᱹᱢᱤ ᱞᱮᱠᱷᱟᱡ ᱟᱞᱮ ᱢᱤᱫ ᱛᱮᱞᱮ ᱪᱟᱞᱟᱣ ᱫᱟᱲᱮᱭᱟᱜᱼᱟ᱾ ᱛᱮᱦᱮᱧ ᱵᱷᱟᱨᱚᱛ ᱵᱚᱨᱥᱚ ᱨᱮᱱᱟᱜ ᱠᱟᱛᱷᱟ ᱵᱚᱱ ᱢᱮᱱᱟ, ᱥᱮ ᱛᱮᱦᱮᱧ ᱟᱥᱟᱢ ᱫᱤᱥᱚᱢ ᱨᱮᱱᱟᱜ ᱠᱟᱛᱷᱟ ᱵᱚᱱ ᱢᱮᱱᱟ, ᱵᱟᱝ ᱫᱚ ᱦᱟᱞᱮ ᱥᱚᱨᱦᱟᱭ ᱜᱮᱵᱚᱱ ᱢᱤᱫᱚᱜ ᱠᱟᱱ᱾ ᱟᱫᱚ ᱤᱧ ᱥᱟᱶ ᱨᱮ ᱵᱟᱨᱭᱟ ᱢᱟᱹᱭ ᱵᱤᱴᱤ ᱢᱮᱱᱟᱜ ᱠᱟᱜ ᱠᱤᱱᱟ᱾ ᱟᱫᱚ ᱩᱱᱠᱤᱱ, ᱚᱠᱟ ᱨᱮᱱ ᱠᱟᱱᱟ ᱵᱮᱱ ᱢᱟᱹᱢᱟᱹᱭ? ᱥᱟᱵᱠᱟᱴᱤ᱾ ᱥᱟᱵᱠᱟᱴᱤ᱾ ᱟᱫᱚ ᱛᱤᱱᱟᱹᱜ ᱜᱟᱱ ᱦᱚᱲ ᱯᱮ ᱦᱮᱡ ᱠᱟᱱᱟ? ᱰᱷᱮᱨ ᱜᱮᱞᱮ ᱦᱮᱡ ᱠᱟᱱᱟ᱾ ᱟᱫᱚ ᱱᱚᱰᱮ ᱥᱟᱵᱷᱟ ᱴᱟᱺᱰᱤ ᱨᱮ ᱦᱮᱡ ᱠᱟᱛᱮ ᱪᱮᱫ ᱞᱮᱠᱟ ᱵᱩᱡᱷᱟᱹᱜ ᱠᱟᱱᱟ? ᱵᱮᱥ ᱜᱮ᱾ ᱟᱪᱪᱷᱟ᱾ ᱵᱚᱭᱦᱟ ᱠᱚ, ᱛᱤᱦᱤᱧ ᱤᱧ ᱫᱚ ᱱᱚᱜᱼᱚᱭ ᱫᱟᱠᱟ ᱩᱛᱩ ᱤᱥᱤᱱ ᱛᱮᱭᱟᱨ ᱚᱲᱟᱜ ᱥᱮᱫ ᱤᱧ ᱦᱮᱡ ᱠᱟᱱᱟ᱾ ᱟᱨ ᱡᱟᱦᱟᱸ ᱵᱚᱱ ᱧᱮᱞᱮᱫ ᱠᱟᱱ ᱞᱩᱭᱦᱟᱹ ᱨᱮ ᱦᱟᱱᱮ ᱥᱟᱥᱟᱝ ᱜᱮ, ᱚᱱᱟ ᱫᱚ ᱩᱛᱩ ᱠᱟᱱᱟ᱾ ᱪᱮᱫ ᱵᱟᱝ ᱠᱚ ᱩᱛᱩᱭᱮᱫ ᱠᱟᱱ ᱦᱟᱸᱜ, ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ᱾ ᱟᱨ ᱦᱟᱱᱮ ᱦᱟᱱᱛᱮᱱᱟᱜ ᱞᱩᱭᱦᱟᱹ ᱨᱮ ᱟᱨᱦᱚᱸ ᱦᱟᱱᱮ ᱵᱚᱱ ᱧᱮᱞᱮᱫ ᱠᱟᱱ, ᱚᱸᱰᱮ ᱫᱟᱠᱟ ᱠᱚ ᱤᱥᱤᱱ ᱫᱟ, ᱫᱤᱥᱚᱢ ᱯᱮᱲᱟ ᱠᱚ ᱡᱚᱢ ᱧᱩ ᱦᱚᱪᱚ ᱠᱚ ᱞᱟᱹᱜᱤᱫ᱾ ᱡᱟᱦᱟᱸ ᱵᱚᱱ ᱧᱮᱞᱮᱫ ᱠᱟᱱ, ᱱᱚᱣᱟ ᱫᱚ ᱱᱚᱜᱼᱚᱭ ᱛᱟᱦᱮᱱ ᱰᱤᱸᱰᱟᱹ ᱠᱟᱱᱟ᱾ ᱱᱚᱸᱰᱮ ᱫᱚ ᱵᱟᱵᱟ ᱠᱚᱠᱚ ᱛᱟᱦᱮᱱᱟ᱾ ᱦᱟᱱᱮ ᱦᱟᱸᱰᱮ ᱵᱮᱱᱟᱨ ᱵᱚᱱ ᱧᱮᱞᱮᱫ ᱠᱟᱱ ᱜᱮᱭᱟ, ᱚᱱᱟ ᱵᱮᱱᱟᱨ ᱨᱮ ᱚᱞ ᱴᱷᱤᱠ ᱜᱮᱭᱟ᱾ ᱟᱫᱚ ᱱᱤᱛᱚᱜ ᱫᱚ ᱠᱷᱟᱹᱞᱤ ᱜᱮᱭᱟ, ᱢᱟᱱᱮ ᱯᱮᱱᱰᱮᱞ ᱞᱟᱛᱟᱨ ᱥᱮᱫ ᱵᱟᱹᱭᱥᱤ ᱟᱸᱡᱚᱢ ᱠᱚ ᱪᱟᱞᱟᱣ ᱟᱠᱟᱱ ᱛᱟᱵᱚᱱᱟ ᱱᱟᱦᱟᱜ᱾ ᱢᱟᱹᱭ ᱜᱤᱫᱽᱨᱟᱹ, ᱵᱟᱹᱵᱩ ᱜᱤᱫᱽᱨᱟᱹ ᱠᱚ ᱪᱮᱛᱟᱱ ᱨᱮ ᱱᱚᱣᱟ ᱠᱟᱛᱷᱟ ᱫᱚᱧ ᱨᱚᱲ ᱡᱟᱹᱨᱤ ᱠᱟᱱ ᱛᱟᱵᱚᱱᱟ᱾ ᱟᱨ ᱮᱱᱟᱱ ᱨᱮ ᱨᱚᱲ ᱡᱟᱹᱨᱤ ᱠᱟᱱᱟ, ᱚᱠᱟᱴᱟᱜ ᱫᱚ ᱯᱟᱹᱦᱤᱞᱟᱹ ᱜᱚᱜᱚ ᱛᱟᱠᱚ ᱚᱠᱟ ᱠᱚ ᱫᱩᱲᱩᱵ ᱠᱟᱱ, ᱯᱨᱚᱛᱷᱚᱢ ᱞᱟᱭᱤᱱ ᱨᱮᱱᱟᱜ ᱪᱮᱭᱟᱨ ᱨᱮᱫᱚ ᱡᱟᱛᱮ ᱡᱮᱢᱚᱱ ᱟᱞᱚᱯᱮ ᱫᱩᱲᱩᱵᱚᱜ ᱛᱟᱵᱚᱱ ᱢᱟ, ᱚᱱᱟ ᱫᱚ ᱠᱷᱟᱹᱞᱤ ᱜᱮ ᱫᱚᱦᱚ ᱦᱟᱛᱟᱲ ᱠᱟᱜ ᱯᱮ᱾